ᱱᱚᱣᱟ ᱚᱞ ᱪᱤᱠᱤ ᱚᱞᱚᱜ ᱦᱤᱡᱩᱜ ᱠᱟᱱ ᱫᱚ ᱱᱚᱰᱮ, ᱪᱮᱫ ᱞᱮᱠᱟ ᱠᱩᱥᱤ ᱵᱩᱡᱷᱟᱹᱜ ᱠᱟᱱᱟ ᱥᱮ ᱵᱟᱝᱟ? ᱦᱳᱭ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱳᱭ᱾ ᱟᱪᱪᱷᱟ, ᱟᱫᱚ ᱪᱮᱫ ᱱᱚᱰᱮ ᱡᱟᱹᱥᱛᱤ ᱪᱮᱫ ᱪᱮᱫ ᱯᱮ ᱪᱮᱫ ᱫᱟᱲᱮᱭᱟᱜ ᱠᱟᱱᱟ? ᱪᱮᱫ ᱠᱚᱯᱮ ᱪᱮᱫ ᱠᱮᱜᱼᱟ? ᱚᱞ ᱪᱤᱠᱤ, ᱟᱵᱚ ᱥᱟᱱᱛᱟᱲ ᱨᱮᱱᱟᱜ ᱠᱤᱪᱷᱤ ᱥᱮᱨᱮᱧ ᱠᱚ᱾ ᱟᱪᱪᱷᱟ᱾ ᱟᱨ ᱢᱤᱫᱴᱟᱝ ᱚᱞ ᱤᱛᱩᱱ ᱟᱥᱲᱟ ᱨᱮ ᱥᱮᱴᱮᱨ ᱦᱩᱭ ᱠᱟᱱᱟ ᱱᱤᱛᱚᱜ ᱱᱩᱠᱩ ᱪᱤᱠᱤ ᱵᱤᱨ ᱦᱮᱯᱨᱟᱣ ᱞᱟᱹᱜᱤᱫ ᱛᱮ᱾ ᱱᱩᱠᱩ ᱯᱚᱱᱭᱟ ᱴᱤᱢ ᱱᱟᱦᱟᱜ ᱱᱚᱰᱮ ᱠᱚ ᱥᱮᱴᱮᱨ ᱟᱠᱟᱱᱟ᱾ ᱟᱨ ᱱᱩᱠᱩ ᱠᱚ ᱠᱷᱚᱱ ᱱᱤᱛᱚᱜ ᱯᱩᱭᱞᱩ ᱩᱯᱨᱩᱢ ᱱᱟᱦᱟᱜ ᱦᱟᱛᱟᱣ ᱦᱩᱭᱩᱜᱼᱟ, ᱟᱠᱚᱣᱟᱜ ᱴᱤᱢ ᱧᱩᱛᱩᱢ ᱟᱨ ᱟᱠᱚᱣᱟᱜ ᱧᱩᱛᱩᱢ᱾ ᱛᱚᱵᱮ ᱵᱚᱱ ᱠᱩᱞᱤ ᱞᱮᱠᱚ ᱜᱮ᱾ ᱟᱹᱵᱤᱱᱟᱜ ᱴᱤᱢ ᱧᱩᱛᱩᱢ ᱟᱨ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱯᱷᱩᱞᱟᱹᱢᱚᱱᱤ ᱢᱟᱹᱡᱷᱤ, ᱟᱹᱞᱤᱧᱟᱜ ᱴᱤᱢ ᱫᱚ ᱴᱩᱢᱠᱤ ᱵᱩᱨᱩ᱾ ᱴᱩᱢᱠᱤ ᱵᱩᱨᱩ᱾ ᱦᱚᱸ, ᱟᱹᱵᱤᱱᱟᱜ? ᱟᱹᱞᱤᱧᱟᱜ ᱧᱩᱛᱩᱢ ᱫᱚ ᱪᱚᱱᱫᱨᱚ ᱯᱨᱚᱵᱷᱟ ᱢᱟᱹᱡᱷᱤ ᱟᱨ ᱟᱹᱞᱤᱧᱟᱜ ᱴᱤᱢ ᱧᱩᱛᱩᱢ ᱫᱚ ᱴᱩᱢᱠᱤ ᱵᱩᱨᱩ᱾ ᱟᱪᱪᱷᱟ, ᱟᱹᱵᱤᱱ? ᱟᱹᱞᱤᱧᱟᱜ ᱧᱩᱛᱩᱢ ᱫᱚ ᱢᱚᱦᱤᱛᱤ ᱢᱟᱹᱡᱷᱤ ᱟᱨ ᱟᱹᱞᱤᱧᱟᱜ ᱴᱤᱢ ᱫᱚ ᱥᱚᱨᱱᱟ ᱪᱩᱲᱟᱹ᱾ ᱥᱚᱨᱱᱟ ᱪᱩᱲᱟᱹ᱾ ᱟᱹᱞᱤᱧᱟᱜ ᱧᱩᱛᱩᱢ ᱫᱚ ᱯᱟᱱᱤᱨᱟᱱᱤ ᱢᱩᱨᱢᱩ ᱟᱨ ᱟᱹᱞᱤᱧᱟᱜ ᱴᱤᱢ ᱧᱩᱛᱩᱢ ᱦᱩᱭᱩᱜ ᱠᱟᱱᱟ ᱥᱚᱨᱱᱟ ᱪᱩᱲᱟᱹ᱾ ᱟᱪᱪᱷᱟ, ᱴᱷᱤᱠ ᱜᱮᱭᱟ᱾ ᱤᱧᱟᱹᱜ ᱧᱩᱛᱩᱢ ᱫᱚ ᱥᱚᱵᱤ ᱢᱟᱹᱡᱷᱤ ᱠᱟᱱᱟ, ᱟᱹᱞᱤᱧᱟᱜ ᱴᱤᱢ ᱫᱚ ᱦᱩᱭᱩᱜ ᱠᱟᱱᱟ ᱞᱚᱦᱚᱱᱰᱟᱨᱤ᱾ ᱞᱚᱦᱚᱱᱰᱟᱨᱤ ᱵᱩᱨᱩ, ᱦᱮᱸ? ᱟᱹᱞᱤᱧᱟᱜ ᱧᱩᱛᱩᱢ ᱥᱩᱱᱤᱞ ᱢᱟᱹᱡᱷᱤ ᱟᱨ ᱴᱤᱢ ᱧᱩᱛᱩᱢ ᱫᱚ ᱞᱚᱦᱚᱱᱰᱟᱨᱤ᱾ ᱟᱪᱪᱷᱟ, ᱟᱹᱵᱤᱱᱟᱜ ᱴᱤᱢ ᱧᱩᱛᱩᱢ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱵᱚᱨᱱᱚᱥᱨᱤ ᱢᱟᱹᱡᱷᱤ, ᱟᱹᱞᱤᱧᱟᱜ ᱴᱤᱢ ᱧᱩᱛᱩᱢ ᱫᱮᱵᱽᱜᱩᱨᱩ᱾ ᱫᱮᱵᱽᱜᱤᱨᱤ᱾ ᱟᱹᱞᱤᱧᱟᱜ ᱧᱩᱛᱩᱢ ᱫᱚ ᱢᱩᱨᱛᱤᱢᱚᱬᱤ ᱢᱟᱹᱡᱷᱤ, ᱟᱹᱞᱤᱧᱟᱜ ᱴᱤᱢ ᱧᱩᱛᱩᱢ ᱫᱚ ᱫᱮᱵᱽᱜᱤᱨᱤ᱾ ᱟᱪᱪᱷᱟ, ᱟᱹᱰᱤ ᱱᱟᱯᱟᱭ᱾ ᱡᱚᱛᱚ ᱦᱚᱲ ᱩᱯᱨᱩᱢ ᱟᱹᱰᱤ ᱵᱷᱟᱹᱜᱤ ᱞᱮᱠᱟ ᱠᱚ ᱮᱢ ᱠᱮᱜᱼᱟ᱾ ᱱᱤᱛ ᱫᱚ ᱠᱩᱠᱞᱤ ᱥᱮᱱ ᱵᱚᱱ ᱥᱮᱱᱚᱜᱼᱟ᱾ ᱛᱮᱦᱮᱧᱟᱜ ᱦᱮᱯᱨᱟᱣ ᱨᱮᱱᱟᱜ ᱡᱟᱦᱟᱸ ᱠᱩᱠᱞᱤ ᱠᱚ ᱛᱟᱦᱮᱱ ᱠᱟᱱᱟ, ᱚᱱᱟ ᱠᱩᱠᱞᱤ ᱠᱚ ᱤᱫᱤ ᱠᱟᱛᱮ ᱱᱩᱠᱩ ᱪᱤᱠᱤ ᱵᱤᱨ ᱴᱷᱮᱱ ᱵᱚᱱ ᱥᱮᱴᱮᱨᱚᱜᱼᱟ᱾ ᱯᱩᱭᱞᱩ ᱞᱤᱧ ᱮᱛᱚᱦᱚᱵᱮᱜᱼᱟ᱾ ᱪᱮᱫ ᱟᱹᱵᱤᱱᱟᱜ ᱴᱤᱢ ᱧᱩᱛᱩᱢ? ᱴᱩᱢᱠᱤ ᱵᱩᱨᱩ᱾ ᱴᱩᱢᱠᱤ ᱵᱩᱨᱩ ᱴᱤᱢ ᱴᱷᱮᱱ ᱠᱷᱚᱱ ᱱᱤᱛᱚᱜ ᱮᱛᱚᱦᱚᱵ ᱦᱩᱭᱩᱜ ᱠᱟᱱᱟ᱾ ᱯᱩᱭᱞᱩ ᱠᱩᱠᱞᱤ, ᱚᱞ ᱪᱤᱠᱤ ᱫᱚ ᱛᱤᱱᱟᱹᱝ ᱦᱟᱹᱴᱤᱧ ᱨᱮ ᱦᱟᱹᱴᱤᱧ ᱟᱠᱟᱱᱟ? ᱚᱠᱚᱭ ᱵᱤᱱ ᱞᱟᱹᱭᱟ? ᱵᱟᱨ ᱦᱟᱹᱴᱤᱧ ᱨᱮ᱾ ᱵᱟᱨ ᱦᱟᱹᱴᱤᱧ ᱨᱮ ᱦᱟᱹᱴᱤᱧ ᱟᱠᱟᱱᱟ, ᱨᱟᱭᱤᱴ ᱟᱱᱥᱟᱨ᱾ ᱱᱤᱛᱚᱜ ᱫᱚ ᱥᱚᱨᱱᱚ ᱪᱩᱲᱟᱹ, ᱥᱚᱨᱱᱚ ᱪᱩᱲᱟᱹ ᱴᱤᱢ ᱴᱷᱮᱱ, ᱨᱚᱱᱚᱲ ᱫᱚ ᱚᱠᱚᱭ ᱚᱱᱚᱞᱤᱭᱟᱹᱭ ᱚᱞ ᱟᱠᱟᱫᱼᱟ? ᱯᱚᱱᱰᱤᱛ ᱨᱚᱜᱷᱩᱱᱟᱛᱷ ᱢᱩᱨᱢᱩ᱾ ᱦᱮᱸ, ᱨᱟᱭᱤᱴ ᱟᱱᱥᱟᱨ᱾ ᱦᱤᱛᱟᱹᱞ ᱫᱚ ᱟᱵᱚᱱᱟᱜ ᱪᱮᱫ ᱠᱟᱱᱟ? ᱟᱵᱚᱣᱟᱜ ᱫᱷᱚᱨᱚᱢ ᱯᱩᱛᱷᱤ᱾ ᱦᱤᱛᱟᱹᱞ ᱫᱚ ᱟᱵᱚᱱᱟᱜ ᱫᱷᱚᱨᱚᱢ ᱯᱩᱛᱷᱤ, ᱴᱷᱤᱠ ᱜᱮᱭᱟ᱾ ᱵᱟᱦᱟ ᱵᱚᱸᱜᱟ ᱫᱚ ᱛᱤᱥᱚᱜ ᱵᱚ ᱢᱟᱱᱟᱣᱟ? ᱚᱠᱚᱭ ᱵᱤᱱ ᱞᱟᱹᱭᱟ? ᱵᱟᱦᱟ ᱵᱚᱸᱜᱟ ᱫᱚ ᱛᱤᱥᱚᱜ ᱵᱚ ᱢᱟᱱᱟᱣᱟ? ᱯᱷᱟᱹᱜᱩᱱ ᱵᱚᱸᱜᱟ ᱨᱮ, ᱢᱟᱜᱽ ᱵᱚᱸᱜᱟ᱾ ᱪᱮᱫ ᱯᱷᱟᱹᱜᱩᱱ ᱵᱚᱸᱜᱟ ᱨᱮ ᱢᱟᱜᱽ ᱵᱚᱸᱜᱟ? ᱯᱷᱟᱹᱜᱩᱱ ᱵᱚᱸᱜᱟ ᱥᱮ ᱢᱟᱜᱽ ᱵᱚᱸᱜᱟ ᱛᱤᱥᱚᱜ? ᱦᱳᱭ, ᱦᱳᱭ᱾ ᱯᱷᱟᱹᱜᱩᱱ ᱵᱚᱸᱜᱟ᱾ ᱯᱷᱟᱹᱜᱩᱱ ᱵᱚᱸᱜᱟ? ᱦᱳᱭ᱾ ᱟᱪᱪᱷᱟ᱾ ᱦᱟᱱᱛᱮᱢ ᱞᱟᱹᱭ ᱫᱟᱲᱮᱭᱟᱜᱼᱟ ᱥᱮ ᱵᱟᱝ? ᱦᱚᱸ, ᱯᱷᱟᱹᱜᱩᱱ ᱵᱚᱸᱜᱟᱭ ᱞᱟᱹᱭ ᱠᱟᱜᱼᱟ, ᱦᱚᱸ, ᱴᱷᱤᱠ ᱜᱮᱭᱟ᱾ ᱥᱮᱫᱟᱭ ᱫᱚ ᱠᱤᱥᱠᱩ ᱫᱚ ᱪᱤᱞᱤ ᱠᱚ ᱛᱟᱦᱮᱸ ᱠᱟᱱᱟ? ᱟᱵᱮᱱ ᱵᱟᱨ ᱦᱚᱲ ᱨᱮ ᱚᱠᱚᱭ ᱵᱤᱱ ᱞᱟᱹᱭᱟ? ᱞᱟᱹᱭ ᱫᱟᱲᱮᱭᱟᱜᱼᱟ ᱵᱤᱱ ᱥᱮ ᱵᱟᱝ? ᱦᱮᱸ, ᱞᱟᱹᱭ ᱵᱤᱱ᱾ ᱠᱤᱥᱠᱩ ᱫᱚ ᱵᱮᱯᱟᱨᱤ᱾ ᱦᱮᱸ, ᱵᱷᱩᱞ ᱮᱱᱥᱟᱨ᱾ ᱯᱟᱥ ᱦᱮᱡ ᱮᱱᱟ, ᱢᱟ ᱫᱩᱲᱩᱵ ᱢᱮ᱾ ᱯᱟᱥ ᱦᱮᱡ ᱮᱱᱟ᱾ ᱥᱮᱫᱟᱭ ᱫᱚ ᱠᱤᱥᱠᱩ ᱫᱚ ᱪᱤᱞᱤ ᱠᱚ ᱛᱟᱦᱮᱸ ᱞᱮᱱᱟ? ᱨᱟᱡᱽ᱾ ᱨᱟᱭᱤᱴ ᱮᱱᱥᱟᱨ᱾ ᱠᱤᱥᱠᱩ ᱫᱚ ᱨᱟᱡᱽ ᱠᱚ ᱛᱟᱦᱮᱸ ᱞᱮᱱᱟ᱾ ᱥᱮᱫᱟᱭ ᱫᱚ ᱢᱩᱨᱢᱩ ᱫᱚ ᱪᱤᱞᱤ ᱠᱚ ᱛᱟᱦᱮᱸ ᱞᱮᱱᱟ? ᱴᱷᱟᱹᱠᱩᱨ᱾ ᱴᱷᱟᱹᱠᱩᱨ ᱠᱚ ᱛᱟᱦᱮᱸ ᱞᱮᱱᱟ, ᱢᱩᱨᱢᱩ ᱴᱷᱟᱹᱠᱩᱨ᱾ ᱢᱮᱲᱦᱮᱫ ᱨᱤᱱᱤᱡ ᱢᱮᱨᱚᱢ ᱚᱠᱚᱭ ᱛᱤᱨᱭᱳ ᱫᱷᱟᱹᱯᱤᱛᱮ ᱢᱟᱜ ᱛᱚᱯᱟᱜ ᱞᱮᱫᱮᱭᱟ? ᱢᱮᱲᱦᱮᱫ ᱨᱤᱱᱤᱡ ᱢᱮᱨᱚᱢ᱾ ᱵᱟᱵᱟ ᱛᱤᱞᱠᱟᱹ ᱢᱟᱹᱡᱷᱤ᱾ ᱵᱟᱵᱟ ᱛᱤᱞᱠᱟᱹ ᱢᱟᱹᱡᱷᱤ, ᱨᱟᱭᱤᱴ ᱮᱱᱥᱟᱨ᱾ ᱜᱚᱥᱟᱬᱮ ᱫᱚ ᱚᱠᱟᱨᱮ ᱛᱟᱦᱮᱱᱟ? ᱫᱮᱵᱽᱜᱤᱨᱤ ᱴᱤᱢ᱾ ᱫᱮᱵᱽᱜᱤᱨᱤ ᱴᱤᱢ ᱞᱟᱹᱜᱤᱫ ᱜᱚᱥᱟᱬᱮ ᱫᱚ ᱚᱠᱟᱨᱮ ᱛᱟᱦᱮᱱᱟ? ᱞᱟᱹᱭ ᱫᱟᱲᱮᱭᱟᱜᱼᱟ ᱵᱤᱱ ᱥᱮ ᱯᱟᱥ? ᱜᱚᱥᱟᱬᱮ, ᱜᱚᱥᱟᱬᱮ᱾ ᱯᱟᱥ, ᱵᱟᱹᱵᱤᱱ ᱞᱟᱹᱭ ᱫᱟᱲᱮᱭᱟᱜᱼᱟ ᱵᱚᱫᱷᱚᱭ᱾ ᱢᱟᱥᱮ ᱟᱹᱵᱤᱱ? ᱟᱹᱛᱩ ᱛᱟᱞᱟᱨᱮ᱾ ᱮᱥ, ᱟᱹᱰᱤ ᱱᱟᱯᱟᱭ ᱮᱱᱥᱟᱨ, ᱨᱟᱭᱤᱴ ᱮᱱᱥᱟᱨ᱾ ᱜᱚᱥᱟᱬᱮ ᱫᱚ ᱟᱹᱛᱩ ᱛᱟᱞᱟᱨᱮ ᱛᱟᱦᱮᱱᱟ᱾ ᱟᱪᱪᱷᱟ, ᱩᱱᱤ ᱦᱩᱰᱤᱧ ᱵᱟᱹᱵᱩ, ᱩᱱᱤ ᱠᱚᱲᱟ ᱪᱚᱨᱚᱠ ᱮᱱᱥᱟᱨ ᱮ ᱮᱢ ᱟᱠᱟᱫᱼᱟ᱾ ᱟᱹᱵᱤᱱ ᱞᱟᱹᱜᱤᱫ ᱫᱚᱦᱲᱟ ᱠᱩᱠᱞᱤ, ᱟᱵᱚᱨᱤᱱ ᱵᱚᱸᱜᱟ ᱵᱩᱨᱩ ᱚᱠᱟ ᱥᱮᱱ ᱥᱟᱢᱟᱝ ᱠᱟᱛᱮ ᱵᱚᱱ ᱵᱚᱸᱜᱟ ᱟᱠᱚᱣᱟ? ᱵᱮᱲᱟ ᱨᱟᱠᱟᱵ ᱥᱮᱫ᱾ ᱟᱨ ᱪᱮᱫ? ᱥᱟᱢᱟᱝ ᱥᱮᱫ᱾ ᱥᱟᱢᱟᱝ ᱥᱮᱫ ᱥᱟᱢᱟᱝ ᱠᱟᱛᱮ᱾ ᱟᱪᱪᱷᱟ, ᱴᱷᱤᱠ ᱜᱮᱭᱟ, ᱴᱷᱤᱠ ᱮᱱᱥᱟᱨ᱾ ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱟᱨᱮ ᱡᱟᱱᱟᱢ ᱞᱮᱱᱟᱭ? ᱰᱟᱦᱟᱲᱵᱩᱥ ᱰᱟᱦᱟᱨᱰᱤ᱾ ᱪᱮᱫ? ᱰᱟᱦᱟᱲᱵᱩᱥ᱾ ᱰᱟᱸᱰᱵᱩᱥ ᱰᱟᱦᱟᱨᱰᱤ᱾ ᱰᱟᱸᱰᱵᱩᱥ ᱰᱟᱦᱟᱨᱰᱤ, ᱴᱷᱤᱠ ᱟᱱᱥᱟᱨ᱾ ᱚᱠᱟ ᱨᱮᱱᱟᱜ ᱫᱟᱜ ᱧᱩ ᱛᱮ ᱦᱟᱹᱬᱩᱭ ᱵᱩᱞ ᱞᱮᱱᱟ? ᱵᱟᱵᱮᱱ ᱞᱟᱹᱭ ᱫᱟᱲᱮᱭᱟᱜᱼᱟ? ᱚᱠᱟ ᱨᱮᱱᱟᱜ ᱫᱟᱜ ᱧᱩ ᱛᱮ ᱦᱟᱹᱬᱩᱭ ᱵᱩᱞ ᱞᱮᱱᱟ? ᱵᱟᱹᱵᱤᱱ ᱞᱟᱹᱭ ᱫᱟᱲᱮᱭᱟᱜᱼᱟ? ᱚᱠᱟ ᱨᱮᱱᱟᱜ ᱫᱟᱜ ᱧᱩ ᱛᱮ ᱦᱟᱹᱬᱩᱭ ᱵᱩᱞ ᱞᱮᱱᱟ? ᱴᱟᱹᱴᱤ ᱡᱷᱟᱹᱨᱤ᱾ ᱴᱟᱹᱴᱤ ᱡᱷᱟᱹᱨᱤ ᱨᱮᱱᱟᱜ ᱫᱟᱜ ᱧᱩ ᱛᱮ, ᱨᱟᱭᱤᱴ ᱟᱱᱥᱟᱨ᱾ ᱥᱚᱦᱨᱟᱭ ᱫᱚ ᱚᱠᱚᱭ ᱠᱚᱣᱟᱜ ᱯᱟᱨᱟᱵᱽ ᱠᱟᱱᱟ? ᱜᱟᱹᱭ ᱟᱨ ᱠᱟᱰᱟ ᱠᱚᱣᱟᱜ᱾ ᱨᱟᱭᱤᱴ ᱟᱱᱥᱟᱨ, ᱜᱟᱹᱭ ᱠᱟᱰᱟ ᱠᱚᱣᱟᱜ᱾ ᱢᱟᱹᱲ ᱜᱷᱟᱹᱴᱤ ᱨᱮᱫᱚ ᱪᱮᱫ ᱠᱚ ᱪᱤᱠᱟᱹᱭᱟ? ᱟᱹᱵᱤᱱ ᱞᱟᱹᱜᱤᱫ ᱱᱚᱣᱟ ᱠᱩᱠᱞᱤ᱾ ᱢᱟᱹᱲ ᱜᱷᱟᱹᱴᱤ ᱨᱮ ᱪᱮᱫ ᱠᱚ ᱪᱤᱠᱟᱹᱭᱟ? ᱦᱚᱲ ᱠᱚ ᱨᱟᱯᱟᱜ ᱠᱚᱣᱟ᱾ ᱦᱮᱸ, ᱨᱟᱭᱤᱴ ᱟᱱᱥᱟᱨ᱾ ᱴᱷᱤᱠ ᱜᱮᱭᱟ᱾ ᱟᱪᱪᱷᱟ, ᱦᱟᱯᱮ ᱵᱚᱱ ᱧᱮᱞ ᱞᱮᱜᱮ᱾ ᱡᱟᱭᱦᱳᱠ, ᱱᱤᱛᱚᱜᱟᱜ ᱦᱮᱯᱨᱟᱣ ᱨᱮ ᱚᱠᱚᱭ ᱚᱠᱟ ᱞᱮᱠᱟ ᱠᱚ ᱚᱨᱡᱚ ᱠᱚ ᱟᱨᱡᱟᱣ ᱟᱠᱟᱫ, ᱚᱱᱟ ᱠᱟᱹᱴᱤᱡ ᱵᱚᱱ ᱵᱟᱲᱟᱭᱟ᱾ ᱚᱠᱚᱭ ᱠᱚ ᱣᱤᱱ ᱠᱮᱜᱼᱟ, ᱫᱚᱥᱟᱨ ᱨᱟᱣᱩᱱᱰ ᱛᱮ ᱚᱠᱚᱭ ᱠᱚ ᱥᱮᱱ ᱮᱱᱟ ᱱᱚᱣᱟ ᱪᱤᱠᱤ ᱦᱮᱯᱨᱟᱣ ᱨᱮ ᱱᱟᱦᱟᱜ᱾ ᱯᱩᱭᱞᱩ ᱴᱷᱟᱶ ᱠᱤᱱ ᱦᱟᱢᱮᱴ ᱟᱠᱟᱫᱼᱟ ᱞᱚᱦᱚᱱᱰᱟᱨᱤ᱾ ᱛᱤᱸᱜᱩ ᱧᱚᱜᱚᱜ ᱵᱤᱱ᱾ ᱩᱱᱠᱤᱱ 5 ᱱᱚᱢᱵᱚᱨ ᱫᱚᱦᱚ ᱠᱟᱛᱮ ᱠᱤᱱ ᱢᱟᱲᱟᱝ ᱴᱷᱟᱶ ᱠᱤᱱ ᱦᱟᱢᱮᱴ ᱟᱠᱟᱫᱼᱟ᱾ ᱟᱨ ᱫᱚᱥᱟᱨ ᱴᱷᱟᱶ ᱫᱚ ᱱᱟᱦᱟᱜ ᱠᱤᱱ ᱦᱟᱢᱮᱴ ᱟᱠᱟᱫᱼᱟ ᱥᱚᱨᱱᱚᱪᱩᱲᱚ᱾ ᱥᱚᱨᱱᱚᱪᱩᱲᱚ, ᱩᱱᱠᱤᱱ 4 ᱢᱟᱨᱠ ᱫᱚᱦᱚ ᱠᱟᱛᱮ ᱠᱤᱱ ᱱᱟᱦᱟᱜ ᱠᱤᱱ ᱨᱟᱠᱟᱵ ᱮᱱᱟ ᱥᱮᱠᱮᱱᱰ ᱨᱟᱣᱩᱱᱰ ᱥᱮᱱ᱾ ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱦᱳ, ᱚᱞ ᱤᱛᱩᱱ ᱟᱥᱲᱟ ᱵᱮᱨᱮᱫ ᱟᱠᱟᱱ ᱛᱮ ᱚᱱᱟ ᱢᱟᱫᱽᱫᱷᱚᱢ ᱛᱮ ᱟᱹᱰᱤᱜᱟᱱ ᱠᱚ ᱥᱮᱪᱮᱫᱚᱜ ᱠᱟᱱᱟ᱾ ᱟᱨ ᱱᱚᱣᱟ ᱚᱞ ᱤᱛᱩᱱ ᱟᱥᱲᱟ ᱦᱮᱡ ᱠᱟᱛᱮ ᱡᱟᱦᱟᱸ ᱵᱟᱲᱟᱭ ᱧᱟᱢᱮᱱᱟ, ᱟᱹᱰᱤᱜᱟᱱ ᱜᱮ ᱜᱤᱫᱽᱨᱟᱹ ᱠᱚ ᱥᱮᱪᱮᱫ ᱟᱠᱟᱱᱟ, ᱟᱹᱰᱤᱜᱟᱱ ᱠᱟᱛᱷᱟ ᱠᱚ ᱞᱟᱹᱭ ᱫᱟᱲᱮᱭᱟᱜ ᱠᱟᱱᱟ᱾ ᱟᱵᱚᱱᱟᱜ ᱨᱮᱱᱟᱜ ᱡᱟᱦᱟᱸ ᱛᱚᱯᱟ ᱵᱟᱭ ᱞᱮᱱᱟ, ᱚᱞ ᱪᱤᱠᱤ ᱯᱚᱛᱚᱵ ᱯᱩᱛᱷᱤ ᱨᱮ ᱡᱟᱦᱟᱸ ᱚᱞ ᱛᱟᱦᱮᱸ ᱞᱮᱱᱟ, ᱛᱚᱯᱟ ᱵᱟᱭ ᱞᱮᱱᱟ, ᱚᱱᱟ ᱠᱚ ᱩᱴᱠᱟᱹᱣ ᱧᱟᱢ ᱠᱟᱛᱮ ᱱᱩᱠᱩ ᱡᱟᱦᱳ ᱛᱮᱦᱮᱧᱟᱜ ᱞᱟᱹᱱᱟᱹᱭ ᱟᱹᱰᱤ ᱵᱷᱟᱹᱜᱤ ᱞᱮᱠᱟ ᱠᱚ ᱮᱢ ᱟᱠᱟᱫ ᱠᱚ᱾ ᱚᱱᱟᱛᱮ ᱛᱟᱠᱮᱨ ᱟᱲᱟᱝ ᱯᱟᱦᱴᱟ ᱠᱷᱚᱱ ᱱᱩᱠᱩ ᱟᱹᱰᱤᱜᱟᱱ ᱥᱟᱨᱦᱟᱣ ᱤᱧ ᱮᱢᱟ ᱠᱚ ᱠᱟᱱᱟ᱾ ᱟᱨ ᱱᱟᱦᱟᱜ ᱱᱮᱰᱟ ᱢᱟ ᱫᱚᱦᱚᱭᱮᱱᱟ, ᱫᱚᱥᱟᱨ ᱨᱟᱣᱩᱱᱰ ᱨᱮ ᱟᱨᱦᱚᱸ ᱧᱟᱯᱟᱢ ᱦᱩᱭᱩᱜᱼᱟ᱾ ᱢᱟ ᱛᱚᱵᱮ ᱥᱟᱱᱟᱢ ᱠᱚ ᱡᱚᱦᱟᱨ᱾